ᱧᱮᱞ ᱞᱮᱜᱮ ᱵᱚᱱ ᱛᱮᱦᱮᱧᱟᱜ ᱟᱨᱦᱚᱸ ᱮᱴᱟᱜ ᱠᱷᱚᱵᱚᱨ᱾ ᱵᱤᱡᱮᱯᱤ ᱱᱮᱥᱱᱟᱞ ᱣᱟᱨᱠᱤᱝ ᱠᱚᱢᱤᱴᱤ ᱨᱮᱱ ᱢᱮᱢᱵᱟᱨ ᱥᱤᱢᱟ ᱯᱟᱛᱨᱟ ᱵᱤᱡᱮᱯᱤ ᱯᱟᱨᱴᱤ ᱯᱟᱦᱴᱟ ᱠᱷᱚᱱ ᱠᱚ ᱥᱟᱥᱯᱮᱱᱰ ᱠᱮᱫᱮᱭᱟ᱾ ᱵᱟᱲᱟᱭ ᱛᱮᱱᱟᱜ ᱠᱟᱛᱷᱟ ᱠᱟᱱᱟ, ᱥᱤᱢᱟ ᱯᱟᱛᱨᱟ ᱫᱚ ᱱᱤᱡᱮᱨ ᱚᱲᱟᱜ ᱨᱮᱱ ᱠᱟᱹᱲᱢᱤ ᱠᱩᱲᱤ ᱥᱩᱱᱤᱛᱟ ᱠᱷᱟᱠᱟ 8 ᱥᱮᱨᱢᱟ ᱡᱳᱨ ᱠᱟᱛᱮ ᱟᱴᱚᱠ ᱫᱚᱦᱚ ᱟᱠᱟᱫᱮᱭᱟᱭ ᱟᱨ ᱱᱚᱣᱟ 8 ᱥᱮᱨᱢᱟ ᱨᱮ ᱩᱱᱤ ᱪᱮᱛᱟᱱ ᱨᱮ ᱟᱹᱰᱤ ᱡᱟᱹᱥᱛᱤ ᱱᱟᱦᱟᱪᱟᱨ ᱟᱠᱟᱫᱟ᱾ ᱥᱩᱱᱤᱛᱟ ᱠᱷᱟᱠᱟ ᱦᱟᱜ ᱛᱤᱠᱪᱷᱟᱹ ᱱᱤᱛᱚᱜ ᱪᱟᱞᱟᱜ ᱠᱟᱱᱟ ᱨᱟᱸᱪᱤ ᱨᱮᱱᱟᱜ ᱨᱤᱢᱥ ᱦᱚᱥᱯᱤᱴᱟᱞ ᱨᱮ᱾ ᱵᱤᱡᱮᱯᱤ ᱟᱹᱜᱩᱣᱟᱱ ᱟᱨ ᱵᱟᱝ ᱡᱷᱟᱲᱠᱷᱚᱸᱰ ᱨᱮᱱ ᱢᱟᱨᱮ ᱥᱤᱨᱟᱹ ᱢᱚᱱᱛᱨᱤ ᱵᱟᱵᱩᱞᱟᱞ ᱢᱟᱨᱟᱱᱰᱤ ᱛᱮᱦᱮᱧ ᱨᱤᱢᱥ ᱦᱚᱥᱯᱤᱴᱟᱞ ᱛᱮᱭ ᱪᱟᱞᱟᱣ ᱞᱮᱱᱟ ᱟᱨ ᱥᱩᱱᱤᱛᱟ ᱥᱟᱶ ᱮ ᱧᱟᱯᱟᱢ ᱟᱠᱟᱱᱟ ᱟᱨ ᱠᱤᱪᱷᱤ ᱜᱷᱟᱹᱲᱤᱡ ᱥᱩᱱᱤᱛᱟ ᱥᱟᱶ ᱵᱩᱜᱤ ᱵᱟᱹᱲᱤᱡ ᱦᱚᱸᱭ ᱜᱟᱯᱟᱞᱢᱟᱨᱟᱣ ᱟᱠᱟᱱᱟ᱾ ᱱᱤᱛᱚᱜ ᱵᱟᱰᱟᱭᱚᱜ ᱠᱟᱱᱟ, ᱱᱟᱯᱟᱭ ᱛᱤᱠᱪᱷᱟᱹ ᱞᱟᱹᱜᱤᱫ ᱛᱮ ᱥᱩᱱᱤᱛᱟ ᱠᱷᱟᱠᱟ ᱫᱤᱞᱞᱤ ᱠᱚ ᱤᱫᱤᱭᱮᱭᱟ᱾ ᱮᱴᱟᱜ ᱥᱮᱱ, ᱱᱚᱣᱟ ᱜᱷᱚᱴᱚᱱ ᱨᱮᱱ ᱢᱩᱞ ᱟᱨᱳᱯᱤ ᱥᱮ ᱫᱳᱥᱤᱫᱟᱨ ᱥᱤᱢᱟ ᱯᱟᱛᱨᱟ ᱫᱚ ᱱᱚᱣᱟ ᱵᱟᱹᱲᱤᱡ ᱜᱷᱚᱴᱚᱱᱮ ᱚᱥᱤᱠᱟᱨ ᱟᱠᱟᱫᱟ᱾ ᱵᱟᱲᱟᱭ ᱧᱟᱢ ᱟᱠᱟᱱᱟ, ᱥᱩᱱᱤᱛᱟ ᱫᱚ ᱥᱤᱢᱟ ᱯᱟᱛᱨᱟ ᱦᱟᱜ ᱚᱲᱟᱜ ᱨᱮ 10 ᱥᱮᱨᱢᱟ ᱠᱷᱚᱱ ᱠᱟᱹᱲᱢᱤ ᱠᱩᱲᱤ ᱞᱮᱠᱟᱛᱮᱭ ᱠᱟᱹᱢᱤᱭᱮᱫ ᱠᱟᱱ ᱛᱟᱦᱮᱱᱟ᱾ ᱟᱨ ᱥᱤᱢᱟ ᱯᱟᱛᱨᱟ ᱨᱮᱱ ᱦᱟᱥᱵᱮᱱᱰ ᱫᱚ ᱨᱤᱴᱟᱭᱟᱨᱰ IAS officer ᱠᱟᱱᱟᱭ, ᱡᱟᱦᱟᱸᱭᱟᱜ ᱧᱩᱛᱩᱢ ᱫᱚ ᱢᱚᱦᱮᱥᱣᱚᱨ ᱯᱟᱛᱨᱟ᱾ ᱟᱨ ᱠᱟᱹᱲᱢᱤ ᱠᱩᱲᱤ ᱥᱩᱱᱤᱛᱟ ᱠᱷᱟᱠᱟ ᱫᱚ ᱢᱤᱫᱴᱟᱝ ᱟᱹᱫᱤᱵᱟᱹᱥᱤ ᱨᱮᱸᱜᱮᱡ ᱜᱷᱟᱨᱚᱸᱡᱽ ᱨᱮᱱ ᱠᱩᱲᱤ ᱜᱤᱫᱽᱨᱟᱹ ᱠᱟᱱᱟᱭ᱾ ᱚᱲᱟᱜ ᱛᱟᱭ ᱫᱚ ᱜᱩᱢᱞᱟ ᱴᱚᱴᱷᱟ ᱨᱮ᱾ ᱵᱟᱰᱟᱭ ᱟᱠᱟᱱᱟ, ᱥᱩᱱᱤᱛᱟ ᱠᱷᱟᱠᱟ 8 ᱥᱮᱨᱢᱟ ᱫᱷᱩᱨᱤᱭᱟᱹ ᱥᱤᱢᱟ ᱯᱟᱛᱨᱟ ᱟᱡᱟᱜ ᱚᱲᱟᱜ ᱨᱮ ᱡᱳᱨ ᱠᱟᱛᱮ ᱟᱴᱚᱠ ᱠᱟᱛᱮ ᱫᱚᱦᱚ ᱞᱮᱫᱮ ᱛᱟᱦᱮᱱᱮ᱾ ᱟᱨ ᱱᱚᱣᱟ ᱥᱟᱶᱛᱮ ᱱᱚᱣᱟ 8 ᱥᱮᱨᱢᱟ ᱨᱮ ᱟᱹᱰᱤ ᱡᱟᱹᱥᱛᱤ ᱱᱟᱦᱟᱪᱟᱨ ᱦᱩᱭ ᱟᱠᱟᱱᱟ ᱥᱩᱱᱤᱛᱟ ᱠᱷᱟᱠᱟ ᱪᱮᱛᱟᱱ ᱨᱮ᱾ ᱨᱚᱰ ᱛᱮ ᱫᱟᱞ ᱥᱟᱶᱛᱮ ᱰᱟᱴᱟ ᱠᱚ ᱫᱟᱞ ᱨᱟᱹᱯᱩᱫ ᱟᱠᱟᱫ ᱛᱟᱭᱟ᱾ ᱟᱨ ᱱᱚᱣᱟ ᱥᱟᱶᱛᱮ ᱦᱚᱲᱢᱚ ᱨᱮᱱᱟᱜ ᱟᱹᱰᱤ ᱟᱭᱢᱟ ᱡᱟᱭᱜᱟ ᱨᱮᱜᱮ ᱫᱟᱞ ᱨᱮᱱᱟᱜ ᱪᱤᱱᱦᱟᱹ᱾ ᱟᱨ ᱱᱚᱣᱟ ᱥᱟᱶᱛᱮ ᱱᱤᱭᱟᱹ ᱚᱠᱛᱮ ᱨᱮ ᱥᱩᱱᱤᱛᱟ ᱠᱷᱟᱠᱟ ᱱᱚᱝᱠᱟᱱ ᱦᱟᱞᱚᱛ, ᱩᱱᱤ ᱛᱟᱲᱟᱢ ᱦᱚᱸ ᱵᱟᱭ ᱫᱟᱲᱮᱭᱟᱜ ᱠᱟᱱᱟ᱾ ᱟᱨ ᱱᱩᱱᱟᱹᱜ ᱡᱟᱹᱥᱛᱤ ᱱᱟᱦᱟᱪᱟᱨ ᱦᱩᱭ ᱟᱠᱟᱱᱟ ᱱᱚᱣᱟ 8 ᱥᱮᱨᱢᱟ ᱫᱷᱩᱨᱤᱭᱟᱹ ᱥᱩᱱᱤᱛᱟ ᱠᱷᱟᱠᱟ ᱪᱮᱛᱟᱱ ᱨᱮ᱾ ᱟᱨ ᱱᱤᱛᱚᱜ ᱵᱟᱰᱟᱭᱚᱜ ᱠᱟᱱᱟ, ᱥᱤᱢᱟ ᱯᱟᱛᱨᱟ ᱮᱨᱮᱥᱴ ᱟᱠᱟᱫᱮᱭᱟ ᱠᱚ᱾ ᱟᱨ ᱱᱚᱣᱟ ᱜᱷᱚᱴᱚᱱ ᱨᱮᱭᱟᱜ ᱛᱩᱱᱠᱷᱤ ᱛᱚᱞᱟᱥ ᱨᱮᱱᱟᱜ ᱠᱟᱛᱷᱟ ᱦᱚᱸᱠᱚ ᱞᱟᱹᱭ ᱟᱠᱟᱫᱟ᱾ ᱥᱟᱶᱛᱮ ᱡᱷᱟᱲᱠᱷᱚᱸᱰ ᱯᱚᱱᱚᱛ ᱨᱮᱱ ᱢᱟᱨᱮ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱦᱚᱸ ᱛᱮᱦᱮᱧ ᱥᱩᱱᱤᱛᱟ ᱠᱷᱟᱠᱟ ᱥᱟᱶ ᱧᱟᱯᱟᱢ ᱞᱟᱹᱜᱤᱫ ᱨᱟᱸᱪᱤ ᱨᱮᱱᱟᱜ ᱨᱤᱢᱥ ᱛᱮᱭ ᱥᱮᱴᱮᱨ ᱞᱮᱱᱟ᱾ मैं यहाँ आया था तो दोनों पेशेंट को मैंने देखा। एक तो जो तेजाब से लड़के ने, जो बेरहमी से जिसको कहते हैं, चेहरा देख करके एकदम दर्द होता है। ये सोच भी नहीं सकते हैं कि कोई हैवानियत का भी हद होती है। और वैसे व्यक्ति को तो बिल्कुल सरकार से हम यही करेंगे, फास्ट ट्रैक कोर्ट गठित करके और तुरंत सजा दिलानी चाहिए, ताकि फिर दूसरा कोई दुस्साहस नहीं कर सके। हाँ, एक बात की मैं हेमंत सोरेन जी को जरूर बधाई देना चाहूँगा, क्योंकि सरकार ने जो एक डिसीजन लिया है, इनको एयर एम्बुलेंस से यहाँ से दिल्ली शिफ्ट करके वहाँ बेहतर इलाज हो सके, तो एक अच्छा काम उन्होंने काम किया है।